ᱦᱤᱡᱩᱜ ᱠᱟᱱ ᱫᱤᱱ ᱨᱮ ᱱᱚᱣᱟ ᱚᱠᱛᱚ ᱨᱮᱱᱟᱜ, ᱦᱤᱡᱩᱜ ᱠᱟᱱ ᱫᱤᱱ ᱨᱮ ᱱᱚᱣᱟ ᱚᱠᱛᱚ ᱠᱷᱚᱱᱟᱜ ᱯᱨᱚᱵᱷᱩᱣᱟᱜ ᱥᱟᱨᱦᱟᱣ ᱤᱧ ᱧᱮᱞᱮᱫ ᱠᱟᱱᱟ᱾ ᱟᱹᱰᱤ ᱩᱛᱟᱹᱨ ᱥᱟᱨᱦᱟᱣ ᱤᱧ ᱧᱮᱞ ᱮᱫᱟ, ᱟᱹᱰᱤ ᱩᱛᱟᱹᱨ ᱥᱟᱵᱟᱥ ᱤᱧ ᱧᱮᱞᱮᱫ ᱠᱟᱱᱟ᱾ ᱯᱨᱚᱵᱷᱩ ᱨᱮᱱ ᱡᱤᱣᱤ ᱩᱫᱩᱜ ᱮᱫᱟ, ᱥᱮ ᱱᱚᱣᱟ ᱟᱛᱢᱟᱭ ᱥᱚᱫᱚᱨᱮᱫ ᱠᱟᱱᱟ᱾ ᱱᱚᱣᱟ ᱚᱠᱛᱚ ᱨᱮ ᱟᱭᱢᱟ ᱛᱤ ᱫᱚ ᱛᱤᱸᱜᱩ ᱟᱠᱟᱱ ᱧᱮᱞᱚᱜᱚᱜ ᱠᱟᱱᱟ ᱤᱥᱚᱨ ᱥᱟᱨᱦᱟᱣ ᱞᱟᱹᱜᱤᱫ᱾ ᱟᱨ ᱛᱷᱟᱭᱚ ᱟᱸᱡᱚᱢᱚᱜ ᱠᱟᱱᱟ, ᱟᱹᱰᱤ ᱥᱮᱬᱟ ᱛᱷᱟᱭᱚ ᱟᱸᱡᱚᱢᱚᱜ ᱠᱟᱱᱟ, ᱟᱨ ᱦᱩᱞᱟᱹᱥ ᱟᱸᱡᱚᱢᱚᱜ ᱠᱟᱱᱟ ᱩᱱᱤ ᱡᱤᱭᱚᱱ ᱥᱤᱥᱤᱨᱡᱟᱹᱣᱤᱡ ᱤᱥᱚᱨ ᱵᱟᱵᱟ ᱞᱟᱹᱜᱤᱫ᱾ ᱦᱟᱞᱮᱞᱩᱭᱟ᱾ ᱡᱤᱥᱟᱥ, ᱯᱨᱚᱵᱷᱩ ᱡᱤᱥᱩ ᱢᱟᱥᱤ ᱥᱚᱫᱚᱨᱮᱫ ᱠᱟᱱᱟ᱾ ᱟᱹᱰᱤ ᱨᱤᱲᱤᱢ ᱫᱟᱜ ᱮ ᱥᱚᱫᱚᱨ ᱮᱫᱟ, ᱟᱹᱰᱤ ᱨᱤᱲᱤᱢ ᱫᱟᱜ ᱮ ᱥᱚᱫᱚᱨ ᱮᱫᱟ, ᱟᱹᱰᱤ ᱨᱤᱲᱤᱢ ᱫᱟᱜ ᱮ ᱥᱚᱫᱚᱨ ᱮᱫᱟ᱾ ᱟᱨ ᱚᱸᱰᱮ ᱥᱚᱱᱚᱛ, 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 ᱫᱟᱭᱟ, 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 ᱢᱟᱭᱥᱮ ᱢᱤᱥᱤ, ᱭᱤᱥᱩ ᱱᱟᱥᱨᱤ ᱡᱤᱥᱩ ᱡᱤᱥᱟᱥ, ᱦᱟᱞᱮᱞᱩᱭᱟ᱾ ᱟᱨ ᱚᱸᱰᱮ ᱫᱚ ᱥᱚᱱᱚᱛ ᱡᱤᱣᱟ ᱪᱤᱱᱦᱟᱹ ᱠᱟᱱᱟ, ᱫᱩᱞᱟᱹᱲᱤᱭᱟᱹ ᱠᱚ᱾ ᱱᱚᱣᱟ ᱟᱛᱳ ᱨᱮ ᱥᱚᱱᱚᱛ ᱡᱤᱣᱟ ᱫᱟᱜ ᱫᱚ ᱦᱮᱡ ᱪᱩᱠᱟᱹᱣ ᱠᱟᱱᱟ᱾ ᱱᱚᱣᱟ ᱟᱛᱳ ᱨᱮ ᱥᱚᱱᱚᱛ ᱡᱤᱣᱟ ᱫᱟᱜ ᱫᱚ ᱨᱤᱲᱤᱢ ᱯᱨᱚᱵᱷᱩᱭ ᱩᱫᱩᱜ ᱮᱫᱟ᱾ ᱟᱨ ᱢᱮᱱᱮᱫ ᱠᱟᱱᱟ, ᱟᱹᱰᱤ ᱜᱟᱫᱮᱞ ᱦᱚᱲᱟᱜ ᱛᱤ ᱡᱳᱨ ᱠᱟᱱ ᱟᱨ ᱛᱷᱟᱭᱚ ᱥᱟᱞᱟᱜ ᱦᱩᱞᱟᱹᱥ ᱧᱮᱞᱚᱜ ᱠᱟᱱᱟ ᱩᱱᱤ ᱡᱤᱣᱮᱫ ᱥᱤᱥᱤᱨᱡᱟᱹᱣᱤᱡ ᱵᱟᱵᱟᱭ ᱞᱟᱹᱜᱤᱫ᱾ ᱦᱟᱞᱮᱞᱩᱭᱟ᱾ ᱡᱤᱥᱟᱥ, ᱦᱟᱞᱮᱞᱩᱭᱟ᱾ ᱥᱟᱱᱟᱢ ᱫᱟᱲᱮᱭᱟᱱ ᱥᱮᱨᱢᱟ ᱨᱮ ᱥᱤᱥᱤᱨᱡᱟᱹᱣ ᱵᱟᱹᱲᱛᱤ ᱥᱟᱨᱦᱟᱣ ᱜᱮᱭᱟ ᱯᱨᱚᱵᱷᱩ, ᱱᱚᱣᱟ ᱟᱛᱳ ᱨᱮᱱ ᱠᱚᱢ ᱫᱩᱞᱟᱹᱲᱮᱫ ᱠᱚᱣᱟ᱾ ᱟᱨ ᱚᱠᱟ ᱡᱟᱹᱱᱩᱢ ᱡᱷᱩᱲᱩ ᱠᱚ ᱢᱮᱱᱟᱜᱼᱟ ᱯᱨᱚᱵᱷᱩ, ᱟᱢ ᱨᱮᱱ ᱜᱤᱫᱽᱨᱟᱹ ᱚᱱᱟ ᱠᱚ ᱚᱪᱚᱜ ᱠᱟᱱᱟ᱾ ᱟᱨ ᱥᱚᱱᱚᱛ ᱡᱤᱣᱟ ᱱᱚᱣᱟ ᱟᱛᱳ ᱨᱮ ᱦᱮᱡ ᱪᱩᱠᱟᱹᱣ ᱫᱟᱲᱮᱭᱟᱜ ᱠᱟᱱᱟ ᱯᱨᱚᱵᱷᱩ, ᱥᱟᱨᱦᱟᱣ ᱫᱟᱲᱮᱭᱟᱜ ᱠᱟᱱᱟ᱾ ᱟᱹᱰᱤ ᱥᱟᱯᱷᱟ ᱫᱟᱜ ᱮᱢ ᱩᱫᱩᱜ ᱮᱫᱟ ᱯᱨᱚᱵᱷᱩ᱾ ᱱᱚᱣᱟ ᱟᱛᱳ ᱨᱮᱱ ᱦᱚᱲ ᱠᱚᱣᱟᱜ ᱵᱟᱧᱪᱟᱣ ᱨᱮᱭᱟᱜ ᱪᱤᱱᱦᱟᱹ ᱠᱟᱱᱟ ᱯᱨᱚᱵᱷᱩ ᱡᱤᱥᱩ ᱢᱟᱹᱥᱤ᱾ ᱮᱱᱛᱮ ᱮᱢ ᱫᱩᱞᱟᱹᱲᱮᱫ ᱠᱚᱣᱟ ᱯᱨᱚᱵᱷᱩ, ᱵᱟᱹᱲᱛᱤ ᱜᱩᱱᱢᱟᱱ ᱡᱚᱦᱟᱨ ᱟᱨ ᱥᱟᱨᱦᱟᱣ ᱟᱨ ᱥᱟᱵᱟᱥ ᱤᱧ ᱮᱢᱟᱢ ᱠᱟᱱᱟ᱾ ᱡᱤᱥᱟᱥ, ᱦᱟᱞᱮᱞᱩᱭᱟ᱾ ᱭᱤᱥᱩ ᱱᱟᱥᱨᱤ ᱡᱤᱥᱟᱥ, ᱦᱟᱞᱮᱞᱩᱭᱟ᱾ ᱡᱤᱥᱟᱥ, ᱦᱟᱞᱮᱞᱩᱭᱟ᱾ ᱥᱟᱨᱦᱟᱣ ᱛᱟᱢᱟ ᱯᱨᱚᱵᱷᱩ, ᱱᱤᱭᱟᱹ ᱚᱠᱛᱚ ᱨᱮ ᱟᱞᱮ ᱜᱤᱫᱽᱨᱟᱹ ᱠᱚᱣᱟᱜ ᱠᱚᱭ ᱡᱚᱝ ᱟᱢᱟᱜ ᱞᱩᱛᱩᱨ ᱨᱮ ᱵᱟᱡᱟᱣ ᱠᱟᱱᱟ᱾ ᱮ ᱥᱚᱱᱚᱛ ᱡᱤᱥᱩ ᱢᱟᱹᱥᱤ, ᱮᱱᱛᱮ ᱚᱱᱟ ᱛᱚᱱᱚᱞ ᱛᱮᱦᱮᱧ ᱮᱢ ᱨᱟᱲᱟᱣ ᱠᱟᱫᱟ ᱯᱨᱚᱵᱷᱩ, ᱚᱱᱟ ᱛᱚᱱᱚᱞ ᱟᱢᱮᱢ ᱚᱪᱚᱜ ᱜᱤᱰᱤ ᱠᱟᱫᱟ ᱯᱨᱚᱵᱷᱩ, ᱚᱠᱟ ᱛᱚᱱᱚᱞ ᱛᱮ ᱟᱢ ᱨᱮᱱ ᱜᱤᱫᱽᱨᱟᱹ ᱠᱚ ᱛᱚᱞ ᱠᱟᱱ ᱛᱟᱦᱮᱸ ᱠᱟᱱ, ᱟᱨ ᱢᱤᱫ ᱜᱷᱟᱨᱚᱸᱡᱽ ᱡᱤᱭᱚᱱ ᱨᱮᱠᱚ ᱛᱟᱭᱚᱢ ᱠᱟᱱ, ᱟᱢᱟᱜ ᱥᱟᱨᱦᱟᱣ ᱡᱤᱭᱚᱱ ᱨᱮᱠᱚ ᱛᱟᱭᱚᱢ ᱠᱟᱱ, ᱯᱟᱹᱛᱭᱟᱹᱣ ᱨᱮᱭᱟᱜ ᱡᱤᱭᱚᱱ ᱨᱮᱠᱚ ᱛᱟᱭᱚᱢ ᱠᱟᱱ, ᱮ ᱥᱚᱱᱚᱛ ᱡᱤᱥᱩ, ᱟᱢᱟᱜ ᱫᱟᱭᱟ ᱫᱚ ᱛᱮᱦᱮᱧ ᱟᱞᱮ ᱠᱚ ᱞᱟᱹᱜᱤᱫ, ᱟᱢᱟᱜ ᱥᱟᱹᱨᱤᱭᱟᱜ ᱫᱚ ᱛᱮᱦᱮᱧ ᱟᱞᱮ ᱠᱚ ᱞᱟᱹᱜᱤᱫ, ᱡᱤᱥᱩ ᱢᱟᱹᱥᱤ, ᱥᱚᱱᱚᱛ ᱟᱛᱢᱟ ᱫᱟᱲᱮ ᱛᱮ ᱟᱢᱮᱢ ᱦᱟᱨᱟ ᱵᱩᱨᱩᱭᱮᱫ ᱠᱟᱱᱟ᱾ ᱵᱟᱹᱲᱛᱤ ᱜᱩᱱᱢᱟᱱ ᱡᱚᱦᱟᱨ ᱟᱨ ᱥᱟᱨᱦᱟᱣ ᱟᱨ ᱥᱟᱵᱟᱥ ᱤᱧ ᱮᱢᱟᱢ ᱠᱟᱱᱟ ᱯᱨᱚᱵᱷᱩ᱾ ᱡᱤᱥᱟᱥ, ᱦᱟᱞᱮᱞᱩᱭᱟ᱾ ᱟᱢᱟᱜ ᱜᱮ ᱜᱩᱱᱢᱟᱱ ᱡᱚᱦᱟᱨ ᱵᱟᱲᱟ ᱦᱩᱭᱩᱜ, ᱮᱱᱛᱮ ᱠᱚᱭᱮᱢ ᱟᱸᱡᱚᱢᱮᱫ ᱠᱟᱱ ᱛᱟᱞᱮᱭᱟ᱾ ᱠᱚᱭᱮᱠ ᱠᱟᱱᱟᱞᱮ ᱫᱩᱞᱟᱹᱲᱤᱭᱟᱹ ᱡᱤᱥᱩ ᱢᱟᱹᱥᱤ ᱥᱚᱱᱚᱛ ᱧᱩᱛᱩᱢ ᱛᱮ, ᱟᱢᱮᱱ᱾